ᱥᱮᱛᱟᱜ ᱥᱟᱹᱜᱩᱱ ᱡᱚᱦᱟᱨ᱾ ᱠᱩᱞᱦᱤ ᱠᱩᱞᱦᱤ ᱛᱮ ᱟᱨ ᱠᱩᱞᱤ ᱠᱩᱞᱤ ᱛᱮ ᱥᱮᱛᱟᱜ ᱫᱟᱬᱟᱱ ᱮᱦᱚᱵ ᱞᱟᱦᱟᱨᱮ ᱱᱚᱣᱟ ᱤᱧᱟᱹᱜ ᱢᱚᱱᱮ ᱨᱮ ᱜᱩᱨᱞᱟᱹ ᱜᱩᱨᱞᱤᱜ ᱠᱟᱱᱟ᱾ ᱫᱚᱨᱭᱟ ᱫᱟᱜ ᱞᱮᱠᱟ ᱤᱧᱟᱹᱜ ᱡᱤᱣᱤ, ᱚᱱᱛᱚᱨ ᱡᱤᱣᱤ ᱦᱤᱞᱠᱟᱹᱜ ᱠᱟᱱᱟ, ᱪᱷᱤᱞᱠᱟᱹᱜ ᱠᱟᱱᱟ᱾ ᱦᱚᱭ ᱵᱟᱹᱨᱰᱩ ᱞᱮᱠᱟ ᱤᱧᱟᱹᱜ ᱵᱚᱦᱚᱜ ᱨᱮ, ᱢᱚᱜᱚᱡᱽ ᱨᱮ ᱱᱚᱣᱟ ᱦᱚᱭ ᱵᱟᱹᱨᱰᱩᱜ ᱠᱟᱱᱟ᱾ ᱢᱮᱱᱠᱷᱟᱱ ᱱᱚᱣᱟ ᱠᱩᱞᱤᱜ ᱠᱟᱱᱟ ᱡᱮ, ᱥᱟᱱᱛᱟᱲ ᱵᱚᱭᱦᱟ, ᱪᱮᱫᱟᱜ ᱵᱟᱯᱮ ᱦᱩᱞᱚᱜ ᱠᱟᱱᱟ? ᱥᱟᱱᱛᱟᱲ ᱵᱚᱭᱦᱟ, ᱯᱚᱨᱚᱵᱽ ᱯᱩᱱᱟᱹᱭ ᱨᱮ ᱪᱮᱫᱟᱜ ᱩᱱᱟᱹᱜ ᱫᱚᱯᱮ ᱵᱩᱞᱚᱜ ᱠᱟᱱᱟ? ᱛᱮᱦᱮᱧ ᱡᱷᱟᱲᱠᱷᱚᱸᱰ ᱫᱤᱥᱚᱢ ᱨᱮ ᱥᱮᱸᱜᱮᱞ ᱡᱩᱞᱩᱜ ᱠᱟᱱᱟ᱾ ᱤᱧᱟᱹᱜ ᱟᱹᱭᱩᱨ ᱛᱮ ᱡᱟᱦᱟᱸᱭ 1986 ᱠᱷᱚᱱ 89 ᱯᱮ ᱥᱮᱨᱢᱟ ᱨᱮᱭᱟᱜ ᱚᱞ ᱡᱷᱟᱲᱠᱷᱚᱸᱰ ᱥᱴᱩᱰᱮᱱᱴᱥ ᱤᱭᱩᱱᱤᱭᱚᱱ ᱟᱡᱥᱩᱧ ᱜᱚᱴᱷᱚᱱ ᱞᱮᱫᱟ, ᱤᱧᱟᱹᱜ ᱟᱹᱭᱩᱨ ᱛᱮ 20,000 ᱡᱩᱣᱟᱹᱱ ᱯᱟᱹᱴᱷᱩᱣᱟᱹ ᱠᱚ ᱦᱩᱞ ᱜᱩᱞᱟᱹᱱ ᱞᱮᱱᱟ, ᱦᱩᱞ ᱥᱮᱸᱜᱮᱞ ᱠᱚ ᱡᱩᱞ ᱞᱮᱫᱟ ᱟᱨ ᱡᱷᱟᱲᱠᱷᱚᱸᱰ ᱯᱚᱱᱚᱛ ᱵᱮᱱᱟᱣ ᱟᱠᱟᱱᱟ᱾ ᱡᱮᱞᱮᱠᱟ ᱱᱮᱛᱟᱡᱤ ᱥᱩᱵᱷᱟᱥ ᱪᱚᱱᱫᱨᱚ ᱵᱳᱥᱟᱜ ᱟᱹᱭᱩᱨ ᱛᱮ ᱵᱷᱟᱨᱚᱛ ᱫᱤᱥᱚᱢ ᱯᱷᱩᱨᱜᱟᱹᱞ ᱞᱮᱱᱟ, ᱚᱱᱠᱟᱜᱮ ᱤᱧᱟᱹᱜ ᱟᱹᱭᱩᱨ ᱟᱡᱥᱩᱣᱟᱜ ᱞᱟᱹᱲᱦᱟᱹᱭ ᱟᱨ ᱚᱱᱟ ᱠᱟᱹᱨᱫᱷᱟᱹᱱᱤ ᱛᱮ ᱟᱨ ᱚᱱᱟ ᱡᱷᱟᱲᱠᱷᱚᱸᱰ ᱯᱚᱱᱚᱛ ᱵᱮᱱᱟᱣ ᱞᱮᱱᱟ᱾ 21 ᱵᱚᱪᱷᱚᱨ ᱦᱩᱭᱱᱟ᱾ ᱛᱮᱦᱮᱧ ᱟᱵᱚᱣᱟᱜ ᱥᱟᱱᱛᱟᱲ ᱯᱟᱹᱨᱥᱤ ᱡᱟᱦᱟᱸ ᱚᱞᱪᱤᱠᱤ ᱞᱤᱯᱤ ᱢᱮᱱᱟᱜᱼᱟ, ᱵᱟᱝᱜᱟᱞ ᱨᱮᱫᱚ ᱞᱟᱹᱜᱩᱭᱮᱱᱟ, ᱫᱤᱞᱞᱤ ᱠᱷᱚᱱ ᱫᱚ ᱟᱹᱜᱩᱭᱮᱱᱟ, ᱵᱟᱝᱜᱟᱞ ᱨᱮᱫᱚ ᱞᱟᱹᱜᱩᱭᱮᱱᱟ, ᱟᱨ ᱡᱷᱟᱲᱠᱷᱚᱸᱰ ᱨᱮ ᱟᱨ ᱟᱥᱟᱢ ᱨᱮ, ᱩᱲᱤᱥᱥᱟ ᱨᱮᱫᱚ, ᱵᱤᱦᱟᱨ ᱨᱮᱫᱚ ᱛᱤᱥ ᱞᱟᱹᱜᱩᱜᱼᱟ? ᱢᱟ ᱱᱚᱣᱟ ᱠᱩᱠᱞᱤᱧ ᱫᱚᱦᱚᱭᱮᱫᱟ ᱡᱮ ᱥᱟᱱᱛᱟᱲ 1855 ᱥᱟᱞ ᱨᱮ ᱵᱷᱚᱜᱽᱱᱟᱰᱤ ᱟᱹᱛᱩ 30 ᱡᱩᱱ ᱨᱮ ᱥᱤᱫᱩ, ᱠᱟᱹᱱᱦᱩ, ᱪᱟᱸᱫᱽ, ᱵᱷᱳᱭᱨᱚᱵ, ᱯᱷᱩᱞᱳ, ᱡᱷᱟᱱᱚ ᱛᱮᱠᱚ ᱠᱚ ᱦᱚᱦᱚ ᱞᱮᱫᱟ, ᱟᱹᱭᱩᱨ ᱞᱮᱫᱟ ᱠᱚ, ᱥᱟᱱᱛᱟᱲ ᱦᱩᱞ ᱦᱩᱭ ᱞᱮᱱᱟ᱾ ᱢᱮᱱᱠᱷᱟᱱ ᱦᱮᱸ ᱵᱚᱭᱦᱟ, ᱥᱟᱱᱛᱟᱲ ᱪᱮᱫᱟᱜ ᱯᱮ ᱡᱟᱹᱯᱤᱫ ᱟᱠᱟᱫᱼᱟ? ᱪᱮᱫᱟᱜ ᱯᱮ ᱦᱟᱹᱯᱤᱫ ᱛᱷᱤᱨ ᱟᱠᱟᱱᱟ? ᱟᱨ ᱯᱮ ᱢᱮᱱ ᱮᱫᱟ, ᱥᱤᱫᱩ, ᱠᱟᱹᱱᱦᱩ, ᱛᱤᱞᱠᱟᱹ, ᱵᱤᱨᱥᱟᱹ ᱵᱤᱨ, ᱵᱟᱵᱚᱱ ᱛᱟᱦᱮᱱ ᱡᱟᱹᱯᱤᱫ ᱛᱷᱤᱨ᱾ ᱪᱮᱫᱟᱜ ᱮᱢ ᱡᱟᱹᱯᱤᱫ ᱛᱷᱤᱨ? ᱪᱮᱫᱟᱜ ᱮᱢ ᱦᱟᱹᱯᱤᱫ ᱛᱷᱤᱨ? ᱟᱢᱟᱜ 8 ᱥᱤᱰᱩᱞ 22 ᱰᱤᱥᱮᱢᱵᱚᱨ 2003 ᱨᱮ 8 ᱥᱤᱰᱩᱞ ᱨᱮ ᱟᱸᱜᱚᱪ ᱟᱠᱟᱱᱟ, ᱢᱮᱱᱠᱷᱟᱱ ᱱᱤᱛ ᱦᱚᱸ ᱟᱢ ᱫᱚ 19 ᱵᱚᱪᱷᱚᱨ ᱦᱩᱭᱱᱟ, ᱟᱢ ᱫᱚ ᱦᱟᱹᱯᱤᱫ ᱟᱨ ᱡᱟᱹᱯᱤᱫ ᱨᱮ ᱢᱮᱱᱟᱢᱟ᱾ ᱠᱚᱞᱦᱟᱱ ᱨᱮᱭᱟᱝ ᱛᱮᱦᱮᱧ ᱞᱟᱲᱠᱟ ᱵᱚᱭᱦᱟ ᱠᱚᱠᱚ ᱩᱞᱜᱩᱞᱟᱹᱱ ᱠᱚ ᱮᱦᱚᱵ ᱠᱮᱫᱟ, ᱟᱨ ᱫᱷᱟᱱᱵᱟᱫᱽ ᱨᱮ ᱠᱩᱲᱢᱤ ᱢᱟᱦᱛᱚ ᱠᱚ ᱥᱮᱸᱜᱮᱞ ᱠᱚ ᱡᱩᱞ ᱟᱠᱟᱫᱟ᱾ ᱥᱛᱷᱟᱱᱤᱭᱚ ᱱᱤᱛᱤ ᱵᱷᱟᱥᱟ, ᱡᱷᱟᱲᱠᱷᱚᱸᱰᱤ ᱵᱷᱟᱥᱟ ᱟᱨᱚ ᱨᱟᱸᱪᱤ ᱨᱮᱦᱚᱸ ᱥᱮᱸᱜᱮᱞ ᱥᱟᱞᱜᱟᱣ ᱟᱠᱟᱱᱟ᱾ ᱥᱟᱱᱛᱷᱟᱞ ᱯᱚᱨᱜᱚᱱᱟ ᱫᱚ ᱪᱮᱫᱟᱜ ᱮᱢ ᱦᱟᱹᱯᱤᱫ ᱟᱠᱟᱱᱟ? ᱢᱟ ᱱᱚᱣᱟ ᱠᱚᱧ ᱢᱮᱛᱟ ᱯᱮ ᱠᱟᱱᱟ, ᱥᱮᱸᱜᱮᱞ ᱵᱮᱨᱮᱫ ᱢᱮ, ᱡᱮᱨᱮᱫ ᱯᱮ ᱟᱨ ᱦᱩᱞ ᱥᱮᱸᱜᱮᱞ ᱡᱩᱞ ᱯᱮ᱾